ᱟᱪᱪᱷᱟ, ᱱᱚᱣᱟ ᱫᱚ ᱢᱟᱱᱮ ᱚᱠᱟ ᱡᱟᱭᱜᱟ ᱠᱟᱱᱟ? ᱱᱚᱣᱟ ᱫᱚ ᱢᱟᱱᱩᱨ᱾ ᱢᱟᱱᱩᱨ? ᱦᱮᱸ᱾ ᱢᱟᱱᱩᱨ ᱫᱚ ᱢᱟᱱᱮ ᱚᱠᱟ ᱵᱞᱚᱠ ᱯᱟᱲᱟᱜ ᱛᱟᱯᱮᱭᱟ ᱟᱯᱮ? ᱯᱟᱸᱥᱠᱩᱲᱟᱹ᱾ ᱯᱟᱸᱥᱠᱩᱲᱟᱹ᱾ ᱦᱮᱸ᱾ ᱟᱫᱚ ᱢᱟᱱᱮ ᱱᱚᱛᱮ ᱢᱟ ᱡᱟᱦᱟᱸ ᱟᱞᱮ ᱞᱮ ᱧᱮᱞ ᱮᱫᱟ, ᱱᱤᱭᱟᱹ ᱡᱟᱦᱟᱸ ᱧᱮᱞᱚᱜ ᱠᱟᱱᱟ, ᱱᱤᱭᱟᱹ ᱫᱚ ᱠᱤ ᱱᱟᱹᱭ ᱠᱟᱱᱟ ᱥᱮ ᱠᱷᱮᱛ ᱠᱚ ᱛᱟᱦᱮᱸ ᱠᱟᱱᱟ ᱥᱮ ᱪᱮᱫ ᱞᱮᱠᱟ? ᱵᱟᱝ, ᱱᱚᱣᱟ ᱠᱚᱫᱚ ᱡᱷᱚᱛᱚ ᱵᱟᱹᱫᱽ ᱜᱮ ᱛᱟᱦᱮᱸ ᱠᱟᱱᱟ, ᱠᱷᱮᱛ ᱜᱮ᱾ ᱟᱪᱪᱷᱟ᱾ ᱱᱟᱹᱭ ᱫᱚ ᱵᱟᱝᱟ, ᱢᱟᱱᱮ ᱱᱟᱹᱭ ᱫᱟᱜ ᱛᱮ ᱱᱚᱝᱠᱟ ᱟᱠᱟᱫ ᱟᱭ᱾ ᱟᱪᱪᱷᱟ, ᱡᱷᱚᱛᱚ᱾ ᱢᱚᱴᱟᱢᱩᱴᱤ ᱱᱚᱜᱼᱚᱭ ᱡᱟᱦᱟᱸ ᱚᱲᱟᱜ ᱠᱚᱞᱮ ᱧᱮᱞ ᱮᱫᱟ, ᱯᱨᱟᱭ ᱜᱮ ᱰᱩᱵᱩᱡ ᱟᱠᱟᱱ ᱛᱟᱯᱮᱭᱟ᱾ ᱟᱫᱚ ᱱᱚᱜᱼᱚᱭ ᱱᱚᱝᱠᱟ ᱰᱩᱵᱩᱡ ᱠᱷᱟᱹᱛᱤᱨ ᱟᱨ ᱪᱮᱫ ᱪᱮᱫ ᱠᱷᱚᱛᱤ ᱠᱚ ᱦᱩᱭ ᱟᱠᱟᱱ ᱛᱟᱯᱮᱭᱟ ᱟᱯᱮᱭᱟᱜ? ᱠᱷᱚᱛᱤ ᱫᱚ ᱡᱷᱚᱛᱚ ᱜᱮ ᱯᱨᱟᱭ ᱠᱷᱚᱛᱤ ᱟᱠᱟᱱ ᱛᱟᱞᱮᱭᱟ, ᱵᱟᱹᱫᱽ ᱠᱚ, ᱦᱳᱲᱳ ᱠᱚ, ᱟᱨ ᱡᱟ ᱠᱤᱪᱷᱩ ᱚᱲᱟᱜ ᱨᱮ ᱦᱩᱲᱩ ᱪᱟᱣᱞᱮ ᱛᱟᱦᱮᱸ ᱠᱟᱱᱟ, ᱚᱱᱟ ᱠᱚ᱾ ᱥᱚᱵ, ᱢᱟᱱᱮ ᱥᱚᱵ ᱡᱷᱚᱛᱚ ᱟᱹᱛᱩ ᱪᱟᱞᱟᱣ ᱟᱠᱟᱱ ᱛᱟᱞᱮᱭᱟ ᱟᱨᱠᱤ᱾ ᱠᱚᱨᱟᱣ ᱫᱚᱦᱚ ᱞᱮ᱾ ᱟᱹᱛᱩ ᱪᱟᱞᱟᱣ ᱟᱠᱟᱱ ᱛᱟᱞᱮᱭᱟ᱾ ᱟᱪᱪᱷᱟ, ᱡᱩᱫᱤ ᱱᱚᱜᱼᱚᱭ ᱡᱮ ᱨᱮᱸᱜᱮᱡ ᱦᱚᱲ ᱯᱮ ᱞᱟᱹᱭᱫᱟ, ᱡᱟ ᱠᱤᱪᱷᱩ ᱪᱟᱞᱟᱣ ᱠᱟᱱᱟ, ᱡᱚᱛᱚ ᱟᱹᱛᱩ ᱪᱟᱞᱟᱣ ᱟᱠᱟᱱ ᱛᱟᱯᱮᱭᱟ, ᱟᱫᱚ ᱥᱚᱨᱠᱟᱨ ᱯᱟᱦᱴᱟ ᱠᱷᱚᱱ ᱡᱟᱦᱟᱱᱟᱜ ᱥᱟᱦᱟᱡᱽᱡᱚ ᱠᱚᱯᱮ ᱧᱟᱢ ᱟᱠᱟᱫᱟ? ᱥᱟᱦᱟᱡᱽᱡᱚ ᱵᱚᱞᱛᱮ ᱚᱱᱮ ᱛᱚ 2 ᱠᱮᱡᱤ ᱜᱟᱱ ᱪᱟᱣᱞᱮ ᱵᱟᱸᱫᱷ ᱠᱚ ᱨᱟᱠᱟᱵ ᱞᱮᱫ ᱞᱮᱭᱟ, 2 ᱠᱮᱡᱤ ᱜᱟᱱ ᱪᱟᱣᱞᱮ ᱠᱚ ᱮᱢᱟᱜ ᱞᱮ ᱛᱟᱦᱮᱸᱫ, ᱮᱭ ᱟᱹᱞᱩ ᱠᱚ, ᱮᱭ ᱯᱮᱸᱭᱟᱡᱽ ᱠᱚ, ᱢᱟᱱᱮ ᱵᱟᱨ ᱥᱤᱧ ᱯᱮ ᱢᱟᱦᱟ ᱡᱚᱢ ᱞᱟᱜᱟ, ᱤᱱᱟᱹ ᱜᱮᱞᱮ ᱧᱟᱢ ᱞᱮᱜᱼᱟ᱾ ᱦᱳᱭ᱾ ᱟᱨ ᱱᱤᱛᱚᱜ ᱫᱚ ᱪᱮᱫ ᱜᱮ ᱵᱟᱝ? ᱟᱨ ᱱᱤᱛᱚᱜ ᱫᱚ ᱟᱫᱚ ᱪᱮᱫ ᱦᱚᱸ ᱵᱟᱝᱟ᱾ ᱦᱚᱞᱟ ᱠᱷᱚᱱ ᱫᱚ ᱯᱩᱨᱟᱹᱴᱟ ᱵᱚᱱᱫᱚ? ᱦᱚᱸ᱾ ᱛᱟᱦᱚᱞᱮ ᱱᱤᱛᱚᱜ ᱪᱮᱫ ᱯᱮ ᱡᱚᱢ ᱮᱫᱟ? ᱱᱤᱛᱚᱜ ᱫᱚ ᱡᱚᱢ ᱵᱚᱞᱛᱮ ᱟᱫᱚ ᱚᱱᱮ ᱡᱟᱦᱟᱸ ᱜᱮᱞᱮ ᱨᱟᱠᱟᱵ ᱫᱚᱦᱚ ᱞᱮᱜᱼᱟ, ᱡᱮ ᱠᱷᱟᱹᱡᱟᱹᱲᱤ ᱠᱚ, ᱪᱟᱣᱞᱮ ᱠᱚ ᱵᱟᱨᱭᱟ ᱜᱟᱱ, ᱤᱱᱟᱹ ᱠᱚᱜᱮᱞᱮ ᱤᱥᱤᱱᱮᱜᱼᱟ ᱞᱮ, ᱡᱚᱢ ᱫᱟᱞᱮ᱾ ᱟᱪᱪᱷᱟ, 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 ᱟᱪᱪᱷᱟ᱾ ᱱᱚᱝᱠᱟ ᱱᱤᱭᱟᱹ ᱫᱚ ᱠᱤ ᱞᱟᱦᱟ ᱛᱮᱦᱚᱸ ᱱᱚᱝᱠᱟ ᱵᱚᱱᱱᱟ ᱠᱚ ᱦᱩᱭ ᱵᱟᱲᱟ ᱟᱠᱟᱱᱟ? ᱞᱟᱦᱟ ᱛᱮ ᱰᱩᱵᱩᱡ ᱵᱟᱲᱟ ᱟᱠᱟᱱᱟ ᱯᱮ? ᱵᱟᱝ, ᱞᱟᱦᱟ ᱛᱮᱫᱚ ᱵᱟᱞᱮ ᱨᱟᱹᱯᱩᱫ ᱟᱠᱟᱱᱟ, ᱛᱤᱥ ᱦᱚᱸ ᱵᱟᱝ ᱦᱩᱭ ᱵᱟᱲᱟ ᱟᱠᱟᱱᱟ᱾ ᱱᱤᱭᱟᱹ ᱵᱟᱨ ᱜᱮ ᱯᱩᱭᱞᱩ ᱯᱮ ᱨᱟᱹᱯᱩᱫ ᱟᱠᱟᱱᱟ? ᱯᱩᱭᱞᱩ, ᱦᱳᱭ᱾ ᱛᱤᱱᱟᱹᱜ ᱜᱟᱱ ᱯᱚᱨᱤᱵᱟᱨ ᱢᱮᱱᱟᱜᱼᱟ ᱱᱤᱭᱟᱹ ᱟᱛᱳ ᱨᱮ? ᱟᱹᱰᱤ ᱟᱛᱳ᱾ ᱥᱟᱱᱛᱟᱲ? ᱦᱮᱸ, ᱥᱟᱱᱛᱟᱲ᱾ ᱥᱟᱱᱛᱟᱲ ᱫᱚ ᱱᱚᱰᱮ ᱫᱚ ᱟᱞᱮ ᱜᱮ ᱢᱮᱱᱟᱜ ᱞᱮᱭᱟ᱾ ᱦᱮᱸ, ᱚᱱᱮ ᱚᱱᱛᱮ ᱨᱮ ᱦᱮᱱᱟᱜ ᱠᱚᱣᱟ᱾ ᱥᱟᱛ ᱵᱚᱭᱦᱟ᱾ ᱟᱪᱪᱷᱟ, ᱟᱪᱪᱷᱟ, ᱢᱟᱱᱮ ᱥᱟᱛ ᱡᱚᱲᱟ᱾ ᱦᱚᱧᱦᱟᱨ ᱦᱟᱲᱟᱢ ᱫᱚ ᱢᱤᱫᱴᱤᱡ ᱜᱮ, ᱦᱚᱯᱚᱱ ᱫᱚ ᱥᱟᱛᱴᱤ ᱛᱟᱭᱟ ᱠᱚ, ᱩᱱᱠᱩ ᱨᱮᱱ ᱦᱚᱯᱚᱱ ᱠᱤᱢᱤᱱ ᱞᱟᱹᱛᱤ ᱯᱩᱛᱤ ᱡᱚᱛᱚ ᱦᱚᱲ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱮ ᱱᱩᱱᱟᱹᱜ ᱜᱟᱱ ᱟᱱᱟᱴ ᱦᱩᱭᱮᱱ ᱛᱟᱯᱮᱭᱟ, ᱱᱚᱝᱠᱟ ᱦᱩᱭᱮᱱᱟ, ᱧᱮᱧᱮᱞ ᱠᱚ ᱡᱟᱦᱟᱸᱭ ᱠᱚ ᱦᱮᱡ ᱞᱮᱱᱟ ᱥᱮ ᱵᱟᱝ? ᱵᱟᱝᱟ, ᱚᱦᱚᱸᱜ, ᱵᱟᱠᱚ ᱦᱮᱡ ᱟᱠᱟᱱᱟ ᱧᱮᱧᱮᱞ ᱢᱚᱴᱮ ᱜᱮ᱾ ᱪᱮᱞᱮ ᱜᱮ ᱵᱟᱝ? ᱚᱦᱚᱸᱜ ᱜᱮ᱾ ᱩᱱ ᱡᱚᱦᱚᱜ ᱫᱟᱜ ᱡᱚᱠᱷᱚᱱ ᱡᱟ ᱧᱮᱞ ᱦᱩᱭᱩᱜ ᱠᱟᱱ ᱛᱟᱦᱮᱱᱟ, 3 ᱫᱤᱱ ᱥᱮ 4 ᱫᱤᱱᱮ ᱫᱟᱜ ᱠᱮᱫᱟ, ᱥᱮᱛᱟᱜ ᱠᱷᱚᱱᱟᱜ ᱮ ᱫᱟᱜ ᱮᱫᱟ, ᱛᱚ ᱟᱯᱮ ᱫᱚ ᱥᱮᱛᱟᱜ ᱨᱮᱠᱚ ᱨᱟᱠᱟᱵ ᱤᱫᱤ ᱞᱮᱫ ᱯᱮᱭᱟ ᱥᱮ ᱛᱤᱱ ᱥᱚᱢᱚᱭ ᱠᱚ ᱨᱟᱠᱟᱵ ᱤᱫᱤ ᱟᱠᱟᱫ ᱯᱮᱭᱟ? ᱵᱟᱝ ᱜᱮ, 8:30 ᱥᱚᱢᱚᱭ ᱨᱟᱹᱯᱩᱫ ᱟᱠᱟᱱᱟ᱾ 8:30 ᱥᱚᱢᱚᱭ ᱨᱟᱹᱯᱩᱫ? 8:30 ᱥᱚᱢᱚᱭ ᱨᱟᱹᱯᱩᱫ ᱟᱠᱟᱱᱟ᱾ ᱚᱱᱟ ᱠᱤ ᱥᱤᱧ ᱵᱮᱲᱟ ᱥᱮ ᱧᱤᱫᱟᱹ ᱵᱮᱲᱟ? ᱦᱮᱸ, ᱥᱤᱧ ᱵᱮᱲᱟ, ᱥᱤᱧ ᱵᱮᱲᱟ ᱨᱟᱹᱯᱩᱫ ᱟᱠᱟᱱᱟ ᱟᱨ ᱫᱤᱱᱮ 3:30 ᱥᱚᱢᱚᱭ ᱠᱚ ᱤᱫᱤ ᱟᱠᱟᱫ ᱞᱮᱭᱟ᱾ ᱢᱟᱱᱮ ᱜᱚᱴᱟ ᱛᱟᱦᱞᱮ 4-5 ᱜᱷᱚᱱᱴᱟ ᱢᱟᱱᱮ ᱢᱮᱱ ᱜᱟᱱᱚᱜᱼᱟ ᱠᱟᱴᱟᱣ ᱠᱟᱫᱟᱞᱮ ᱱᱚᱰᱮ ᱜᱮ᱾ ᱯᱮ ᱠᱟᱴᱟᱣ ᱠᱟᱫᱟ᱾ ᱢᱟᱱᱮ ᱵᱚᱛᱚᱨ ᱛᱮ ᱱᱚᱝᱠᱟ ᱞᱮ ᱛᱷᱟᱨ ᱛᱷᱟᱨᱟᱜ ᱠᱟᱱᱟ ᱡᱷᱚᱛᱚ ᱦᱚᱲ ᱜᱮ᱾ ᱦᱮᱸ᱾ ᱢᱟᱱᱮ ᱚᱠᱚᱭ ᱦᱚᱸ ᱠᱟᱹᱴᱤᱡ ᱪᱩᱞᱩᱝ ᱥᱟᱦᱚᱥ ᱵᱷᱚᱨᱥᱟ ᱜᱮ ᱵᱟᱞᱮ ᱧᱟᱢᱮᱜᱼᱟ, ᱱᱚᱝᱠᱟ ᱞᱮ ᱵᱚᱛᱚᱨᱚᱜ ᱠᱟᱱᱟ᱾ ᱢᱟᱱᱮ ᱛᱟᱨᱯᱚᱨᱮ ᱟᱫᱚ ᱩᱱᱠᱩ ᱥᱟᱭᱤᱰ ᱠᱚᱨᱮ ᱡᱟᱦᱟᱸ ᱜᱮ ᱚᱲᱟᱜ ᱠᱚ ᱢᱮᱱᱟᱜ ᱠᱚᱣᱟ ᱠᱚᱞᱮ ᱪᱤᱱᱦᱟᱹᱣ ᱠᱚᱣᱟ, ᱩᱱᱠᱩ ᱠᱚᱜᱮᱞᱮ ᱯᱷᱳᱱ ᱵᱟᱲᱟ ᱟᱠᱚ ᱠᱟᱱᱟ ᱟᱨ ᱠᱟᱛᱷᱟᱡ ᱱᱚᱝᱠᱟ ᱤᱫᱤ ᱞᱮᱯᱮ, ᱛᱟᱦᱮᱸᱭᱮᱱᱟᱞᱮ ᱱᱚᱰᱮ᱾ ᱵᱳᱲ ᱦᱮᱡ ᱞᱮᱱᱟ ᱤᱫᱤ᱾ ᱟᱫᱚ ᱚᱱᱮ ᱦᱳᱭ᱾ ᱟᱪᱪᱷᱟ, ᱦᱚᱸᱜᱼᱚ ᱱᱤᱝᱠᱟᱹ ᱟᱸᱡᱚᱢᱚᱜ ᱠᱟᱱᱟ, ᱡᱟᱦᱟᱸ ᱠᱟᱹᱥᱟᱹᱭ ᱱᱟᱹᱭ ᱢᱮᱱᱟᱜᱼᱟ, ᱚᱱᱟ ᱱᱟᱹᱭ ᱢᱟ ᱚᱱᱟ ᱫᱟᱜ ᱟᱜᱮ ᱨᱮ, ᱡᱟᱦᱟᱸᱭ ᱫᱟᱜ ᱠᱮᱫᱟᱭ, ᱚᱱᱟ ᱫᱟᱜ ᱟᱜᱮ ᱨᱮ ᱚᱱᱟ ᱱᱟᱹᱭ ᱨᱮᱠᱚ ᱞᱟᱹᱭᱫᱟ ᱫᱟᱜ ᱵᱟᱝ ᱛᱟᱦᱮᱸ ᱞᱮᱱᱟ᱾ ᱦᱚᱸ᱾ ᱦᱚᱴᱟᱛ ᱚᱠᱟ ᱞᱮᱠᱟᱛᱮ ᱨᱟᱹᱯᱩᱫ ᱮᱱᱟ? ᱢᱟᱱᱮ ᱪᱮᱫ ᱞᱮᱠᱟ ᱱᱩᱱᱟᱹᱜ ᱫᱟᱜ ᱠᱚ ᱟᱲᱟᱜ ᱟᱠᱟᱜᱼᱟ, ᱛᱟᱦᱚᱞᱮ ᱱᱚᱰᱮ ᱦᱤᱥᱟᱹᱵ ᱢᱚᱛᱚ ᱯᱚᱧᱪᱟᱭᱮᱛ ᱡᱟᱱᱟ ᱫᱚᱨᱠᱟᱨ ᱡᱮ ᱱᱩᱱᱟᱹᱜ ᱫᱟᱜ ᱠᱚ ᱟᱲᱟᱜ ᱟᱠᱟᱜᱼᱟ, ᱥᱟᱵᱫᱷᱟᱱ ᱛᱟᱦᱮᱱ ᱯᱮ, ᱥᱮ ᱠᱳᱱᱳ ᱠᱤᱪᱷᱩ ᱢᱤᱫᱴᱟᱝ ᱮᱞᱟᱥ ᱡᱟᱦᱟᱱᱟᱜ ᱜᱮ ᱢᱟᱭᱤᱠ ᱛᱮ᱾ ᱢᱟᱭᱠᱤᱝ ᱦᱚᱸ ᱵᱟᱠᱚ ᱢᱟᱭᱠᱤᱝ ᱟᱠᱟᱜᱼᱟ᱾ ᱢᱟᱱᱮ ᱵᱟᱰᱟᱭ ᱜᱮ ᱵᱟᱞᱮ ᱵᱟᱰᱟᱭᱟ ᱡᱮ ᱱᱩᱱᱟᱹᱜ ᱫᱟᱜ ᱦᱤᱡᱩᱜ ᱠᱟᱱᱟ ᱟᱨ ᱱᱚᱝᱠᱟ ᱦᱩᱭ ᱫᱟᱲᱮᱭᱟᱜᱼᱟ᱾ ᱱᱚᱣᱟ ᱫᱚ ᱨᱮ ᱱᱩᱠᱩ ᱚᱲᱟᱜ, ᱪᱟᱣᱞᱮ, ᱰᱟᱹᱝᱨᱤ, ᱢᱮᱨᱚᱢ ᱡᱷᱚᱛᱚ ᱠᱚ ᱟᱹᱛᱩ ᱥᱮᱱ ᱠᱟᱱᱟ᱾ ᱟᱪᱪᱷᱟ, ᱢᱟᱱᱮ ᱚᱠᱟ ᱚᱵᱚᱥᱛᱷᱟ ᱨᱮ ᱢᱮᱱᱟᱜ ᱯᱮᱭᱟ ᱱᱤᱭᱟᱹ ᱚᱠᱛᱚ ᱨᱮ? ᱚᱵᱚᱥᱛᱷᱟ ᱵᱚᱞᱛᱮ ᱢᱮᱱᱟᱜ ᱞᱮᱭᱟ, ᱱᱚᱜᱼᱚᱭ ᱛᱚ ᱚᱲᱟᱜ ᱫᱩᱣᱟᱹᱨ ᱨᱟᱹᱯᱩᱫ ᱟᱠᱟᱱ ᱛᱟᱞᱮᱭᱟ᱾ ᱰᱟᱝᱨᱤ ᱢᱮᱨᱚᱢ ᱦᱚᱸ ᱤᱫᱤ ᱴᱟᱭᱤᱢ ᱵᱟᱞᱮ ᱧᱟᱢ ᱞᱮᱫᱟ, ᱛᱚᱵᱩ ᱟᱹᱰᱤ ᱠᱷᱟᱴᱚ ᱛᱮᱞᱮ ᱤᱫᱤ ᱟᱠᱟᱫ ᱠᱚᱣᱟ᱾ ᱫᱟᱠᱟ ᱩᱛᱩ ᱡᱚᱢ ᱨᱮᱱᱟᱜ ᱛᱚ ᱴᱷᱤᱠᱟᱹᱱ ᱵᱟᱹᱱᱩᱜ ᱛᱟᱞᱮᱭᱟ᱾ ᱛᱟᱨᱯᱚᱨᱮ 6 ᱫᱤᱱ ᱞᱮ ᱛᱟᱦᱮᱸ ᱞᱮᱱᱟ ᱵᱟᱸᱫᱽ ᱨᱮ, ᱴᱟᱵᱩ ᱜᱷᱟᱴᱟ ᱠᱟᱛᱮ 2.5 ᱫᱤᱱ ᱨᱮᱞᱮ ᱦᱮᱡ ᱞᱮᱱᱟ᱾ ᱛᱟᱨᱯᱚᱨᱮ ᱟᱨᱦᱚᱸ ᱵᱩᱱᱱᱟᱹᱭᱮᱱᱟ, ᱟᱨᱦᱚᱸ ᱞᱮ ᱪᱟᱞᱟᱣᱮᱱᱟ᱾ ᱛᱟᱨᱯᱚᱨᱮ ᱚᱱᱟ ᱚᱫᱟ ᱨᱮ ᱢᱮᱱᱟᱜ ᱞᱮᱭᱟ, ᱡᱚᱢ ᱨᱮᱦᱚᱸ ᱴᱷᱤᱠᱟᱹᱱᱟ ᱵᱟᱹᱱᱩᱜ᱾ ᱟᱹᱜᱩᱣᱟᱫ ᱞᱮᱭᱟ ᱠᱚ ᱚᱫᱟ ᱪᱟᱣᱞᱮ, ᱡᱚᱢ ᱚᱱᱟ ᱦᱚᱸ ᱵᱟᱞᱮ ᱤᱥᱤᱱ ᱠᱟᱫᱟ, ᱨᱚᱦᱚᱲ ᱠᱟᱛᱮ ᱞᱮ ᱫᱚᱦᱚ ᱜᱤᱰᱤ ᱠᱟᱫᱟ᱾ ᱵᱟᱨᱭᱟ ᱠᱟᱛᱮ ᱵᱮᱞᱮ ᱠᱚ ᱮᱢᱟᱜ ᱞᱮᱭᱟ, ᱟᱹᱞᱩ, ᱯᱮᱸᱭᱟᱡᱽ, ᱛᱟᱣ ᱥᱮᱭᱟ᱾ ᱵᱟᱞᱮ ᱤᱥᱤᱱ ᱫᱟᱲᱮᱭᱟᱜ ᱠᱟᱱᱟ ᱪᱮᱫ ᱦᱚᱸ ᱵᱟᱝᱟ᱾ ᱪᱟᱣᱞᱮ ᱠᱚ ᱟᱹᱜᱩ ᱞᱮᱱ ᱠᱷᱟᱱ ᱨᱚᱦᱚᱲ ᱠᱷᱟᱹᱡᱟᱹᱲᱤ ᱠᱚ ᱮᱢᱟᱞᱮ ᱠᱟᱱᱟ᱾ ᱟᱪᱪᱷᱟ, ᱟᱨ ᱪᱤᱲᱟ ᱠᱚ, ᱚᱱᱟ ᱠᱚ ᱡᱚᱢ ᱠᱟᱛᱮ ᱜᱮ ᱢᱮᱱᱟᱜ ᱞᱮᱭᱟ᱾ ᱟᱪᱪᱷᱟ, ᱱᱚᱜᱼᱚᱭ ᱡᱮ ᱚᱲᱟᱜ ᱫᱩᱣᱟᱹᱨ ᱠᱚ ᱨᱟᱹᱯᱩᱫ ᱟᱠᱟᱱ ᱛᱟᱯᱮᱭᱟ, ᱛᱟᱦᱚᱞᱮ ᱱᱤᱭᱟᱹ ᱢᱩᱦᱩᱨᱛᱮ ᱨᱮ ᱚᱠᱟ ᱠᱚᱨᱮ ᱯᱮ ᱜᱤᱛᱤᱡ ᱠᱟᱱᱟ? ᱱᱤᱭᱟᱹ ᱢᱩᱦᱩᱨᱛᱮ ᱵᱟᱸᱫᱽ ᱨᱮᱜᱮ 6 ᱫᱤᱱ ᱞᱮ ᱛᱟᱦᱮᱸ ᱞᱮᱱᱟ ᱛᱚ, ᱦᱮᱡ ᱠᱟᱛᱮ ᱚᱱᱟ ᱛᱤᱨᱯᱚᱞ ᱟᱴᱮᱫ ᱠᱟᱛᱮ ᱞᱮ ᱜᱤᱛᱤᱡ ᱠᱟᱱᱟ᱾ ᱵᱟᱸᱫᱽ ᱨᱮᱜᱮ ᱞᱮ ᱛᱟᱦᱮᱸ ᱠᱟᱱᱟ᱾ ᱛᱤᱨᱯᱚᱞ ᱟᱴᱮᱫ ᱠᱟᱛᱮ ᱜᱮᱞᱮ ᱜᱤᱛᱤᱡ ᱠᱟᱱᱟ᱾ ᱱᱤᱛᱚᱜ ᱫᱚ ᱵᱟᱸᱫᱽ ᱵᱟᱞᱮ ᱛᱟᱦᱮᱸ ᱠᱟᱱᱟ, ᱱᱤᱛᱚᱜ ᱫᱚ ᱚᱲᱟᱜ ᱨᱮᱜᱮ ᱛᱤᱨᱯᱚᱞ ᱦᱳᱭ, ᱛᱤᱨᱯᱚᱞ ᱟᱴᱮᱫ ᱠᱟᱛᱮ ᱜᱮᱞᱮ ᱜᱤᱛᱤᱡ ᱠᱟᱱᱟ᱾ ᱟᱪᱪᱷᱟ, ᱡᱚᱠᱷᱚᱱ ᱵᱚᱱᱱᱟᱭᱮᱱᱟ, ᱵᱚᱱᱱᱟ ᱯᱚᱨ ᱡᱚᱠᱷᱚᱱ ᱯᱮ ᱦᱮᱡ ᱮᱱᱟ ᱚᱲᱟᱜ ᱨᱮ, ᱛᱚᱠᱷᱚᱱ ᱢᱟᱱᱮ ᱪᱟᱣᱞᱮ ᱡᱷᱚᱛᱚ ᱠᱚ ᱟᱹᱛᱩ, ᱛᱚᱠᱷᱚᱱ ᱫᱚ ᱪᱟᱣᱞᱮ ᱢᱟᱣᱞᱮ ᱚᱲᱟᱜ ᱨᱮ ᱪᱮᱫ ᱦᱚᱸ ᱵᱟᱹᱱᱩᱜ ᱛᱟᱞᱮᱭᱟ ᱛᱚ᱾ ᱛᱚᱠᱷᱚᱱ? ᱡᱷᱚᱛᱚ᱾ ᱢᱟᱱᱮ ᱪᱮᱫ ᱠᱚ ᱞᱟᱹᱭᱟ, ᱢᱟᱱᱮ ᱵᱷᱟᱭ ᱛᱟᱠᱚᱣᱟᱜ ᱵᱳᱭ ᱠᱚ, ᱠᱷᱟᱛᱟ ᱠᱚ ᱡᱷᱚᱛᱚ? ᱦᱮᱸ, ᱚᱱᱟ ᱠᱚᱦᱚᱸ ᱡᱷᱚᱛᱚ ᱟᱹᱛᱩ ᱪᱟᱞᱟᱣ ᱮᱱᱟ᱾ ᱩᱱᱠᱤᱱ ᱫᱚ ᱵᱟᱹᱱᱩᱜ ᱠᱤᱱᱟ, ᱜᱤᱫᱽᱨᱟᱹ ᱠᱚᱦᱚᱸ ᱫᱚ ᱵᱟᱹᱱᱩᱜ ᱠᱚᱣᱟ, ᱢᱟᱢᱟ ᱜᱷᱚᱨ ᱥᱚᱸᱜᱮ ᱥᱚᱸᱜᱮ ᱞᱮ ᱠᱩᱞ ᱟᱠᱟᱫ ᱠᱚᱣᱟ᱾ ᱯᱨᱚᱛᱷᱚᱢ ᱵᱚᱱᱱᱟ ᱨᱮᱜᱮ᱾ ᱟᱪᱪᱷᱟ, ᱱᱚᱜᱼᱚᱭ ᱡᱮ ᱱᱚᱝᱠᱟᱱ ᱚᱵᱚᱥᱛᱷᱟ ᱨᱮ ᱫᱤᱥᱚᱢ ᱦᱚᱲ ᱠᱚ ᱟᱯᱮ ᱪᱮᱫ ᱯᱮ ᱢᱮᱛᱟ ᱠᱚᱣᱟ? ᱪᱮᱫ ᱞᱮᱠᱟᱱ ᱜᱚᱲᱚ ᱯᱮ ᱠᱷᱚᱡᱚᱜᱼᱟ ᱱᱤᱭᱟᱹ ᱢᱩᱦᱩᱨᱛᱚ ᱨᱮ? ᱟᱯᱮ ᱛᱚ ᱠᱷᱩᱵ ᱚᱵᱚᱥᱛᱷᱟ ᱠᱷᱟᱨᱟᱯ ᱨᱮ ᱦᱮᱱᱟᱜ ᱯᱮᱭᱟ᱾ ᱡᱩᱫᱤ ᱦᱮᱞᱯ ᱫᱟᱲᱮᱭᱟᱞᱮᱭᱟ ᱯᱮ, ᱚᱱᱟᱜᱮ ᱟᱞᱮᱭᱟᱜ ᱟᱹᱰᱤ ᱡᱚᱢᱟᱜ ᱧᱩᱣᱟᱜ ᱨᱮᱱᱟᱜ ᱚᱱᱟᱜᱮ ᱟᱨᱠᱤ᱾ ᱢᱟᱱᱮ ᱡᱚᱢᱟᱜ ᱧᱩᱣᱟᱜ ᱵᱳᱭ ᱠᱷᱟᱛᱟ ᱱᱚᱝᱠᱟ ᱜᱮ᱾ ᱟᱪᱪᱷᱟ, ᱱᱚᱰᱮ ᱥᱚᱨᱠᱟᱨ ᱯᱟᱦᱴᱟ ᱠᱷᱚᱱᱟᱜ ᱠᱳᱱᱳ ᱧᱮᱧᱮᱞ ᱯᱮ ᱦᱮᱡ ᱠᱟᱱᱟ? ᱵᱟᱝ ᱜᱮ, ᱵᱟᱠᱚ ᱦᱮᱡ ᱟᱠᱟᱱᱟ᱾ ᱥᱚᱨᱠᱟᱨ ᱯᱟᱦᱴᱟ ᱨᱮ ᱵᱟᱠᱚ ᱦᱮᱡ ᱟᱠᱟᱱᱟ ᱪᱤᱞᱤ ᱦᱚᱸ᱾ ᱯᱨᱚᱫᱷᱟᱱ ᱯᱚᱧᱪᱟᱭᱮᱛ ᱜᱮ ᱵᱟᱹᱠᱤᱱ ᱦᱮᱡ ᱟᱠᱟᱱᱟ᱾ ᱯᱨᱚᱫᱷᱟᱱ ᱯᱚᱧᱪᱟᱭᱮᱛ ᱢᱮᱱᱟᱭᱟ, ᱩᱱᱤ ᱦᱚᱸ ᱮᱠᱷᱚᱱ ᱟᱹᱣᱨᱤ ᱦᱤᱡᱩᱜᱼᱟᱭ᱾ ᱮᱠᱷᱚᱱᱳ ᱵᱟᱭ ᱦᱮᱡ ᱟᱠᱟᱱᱟ? ᱵᱟᱝ, ᱵᱟᱝ᱾ ᱰᱮᱞᱤ ᱞᱮ ᱪᱟᱞᱟᱣᱮᱱᱟ ᱟᱭᱟᱜ ᱚᱲᱟᱜ ᱛᱮ᱾ ᱪᱟᱞᱟᱣ ᱞᱮᱱᱟᱞᱮ᱾ ᱚᱱᱩᱨᱳᱫᱷ ᱠᱟᱛᱮ, ᱤᱱᱟᱹ ᱚᱱᱩᱨᱳᱫᱷ ᱠᱟᱛᱮ ᱞᱟᱹᱭ ᱠᱟᱛᱮ 3 ᱫᱤᱱ ᱯᱚᱨᱮ ᱦᱤᱡᱩᱜ ᱟᱭ ᱪᱮ, 3 ᱫᱤᱱ ᱯᱚᱨᱮ ᱦᱤᱡᱩᱜ ᱟᱭ, ᱮᱠᱷᱚᱱᱳ ᱵᱟᱭ ᱦᱮᱡ ᱟᱠᱟᱱᱟ᱾ 3 ᱫᱤᱱ ᱵᱚᱱᱱᱟ ᱦᱩᱭᱮᱱ ᱛᱮ, ᱱᱤᱭᱟᱹ 3 ᱫᱤᱱ ᱦᱩᱭ ᱠᱟᱱᱟ ᱱᱤᱭᱟᱹ ᱵᱚᱱᱱᱟ? ᱦᱩᱭᱱᱟ 15 ᱫᱤᱱ ᱜᱟᱱ ᱦᱩᱭᱱᱟ᱾ 16, 15 ᱫᱤᱱ᱾ 16 ᱫᱤᱱ ᱦᱮᱸ, ᱦᱩᱭᱱᱟ, 15 ᱮᱠᱷᱚᱱᱳ ᱵᱟᱭ ᱦᱮᱡ ᱟᱠᱟᱱᱟ? ᱵᱟᱝ᱾ ᱥᱚᱨᱠᱟᱨ ᱥᱮᱫ ᱠᱷᱚᱱᱟᱜ ᱛᱤᱨᱯᱚᱞ ᱥᱮ ᱡᱟᱦᱟᱱᱟᱜ? ᱦᱮᱸ, ᱮᱢ ᱟᱠᱟᱫ ᱚᱱᱮ ᱢᱤᱫᱴᱟᱝ ᱠᱟᱛᱮ ᱠᱚ ᱮᱢ ᱠᱟᱜ ᱞᱮᱭᱟ᱾